ᱡᱚᱦᱟᱨ᱾ ᱛᱮᱦᱮᱧᱟᱜ ᱡᱚᱠᱷᱮᱡ ᱨᱮᱫᱚ ᱮᱞᱠᱷᱟ ᱥᱟᱛᱟᱢ ᱵᱚ ᱯᱟᱲᱦᱟᱜᱼᱟ᱾ ᱟᱫᱚ ᱱᱤᱭᱟᱹ ᱡᱚᱠᱷᱮᱡ ᱨᱮᱫᱚ ᱱᱚᱣᱟ ᱮᱞᱠᱷᱟ ᱥᱟᱛᱟᱢ ᱫᱚ ᱪᱟᱱᱟᱪ 8, 9 ᱟᱨ 10 ᱨᱮ ᱯᱟᱲᱦᱟᱣ ᱠᱟᱱ ᱜᱤᱫᱽᱨᱟᱹ ᱠᱚ, ᱤᱝᱞᱤᱥ ᱢᱤᱰᱤᱭᱟᱢ ᱦᱩᱭᱩᱜ, ᱩᱲᱤᱭᱟᱹ, ᱵᱟᱝᱞᱟ, ᱦᱤᱱᱫᱤ, ᱚᱱᱟ ᱢᱤᱰᱤᱭᱟᱢ ᱦᱩᱭᱩᱜ, ᱟᱨ ᱵᱟᱝ ᱥᱟᱱᱛᱟᱲ ᱢᱤᱰᱤᱭᱟᱢ ᱦᱩᱭᱩᱜ, ᱠᱷᱟᱱᱮᱠ ᱥᱟᱱᱛᱟᱲ ᱨᱚᱲ ᱵᱚ ᱵᱩᱡᱷᱟᱹᱜ ᱠᱷᱟᱱ, ᱯᱟᱞᱮᱱ ᱩᱱᱠᱩ ᱤᱝᱞᱤᱥ, ᱦᱤᱱᱫᱤ, ᱵᱟᱝᱞᱟ, ᱩᱲᱤᱭᱟ ᱢᱤᱰᱤᱭᱟᱢ ᱠᱚᱣᱟᱜ ᱦᱚᱸ ᱠᱟᱹᱢᱤᱨᱮ ᱦᱤᱡᱩᱜᱼᱟ᱾ ᱩᱱᱠᱩ ᱦᱚᱸ ᱱᱚᱣᱟ ᱟᱠᱚᱣᱟᱜ ᱪᱟᱱᱟᱪ ᱨᱮ ᱟᱠᱚᱣᱟᱜ ᱡᱟᱦᱟᱸ ᱢᱤᱰᱤᱭᱟᱢ ᱛᱮ ᱱᱚᱣᱟ ᱮᱞᱠᱷᱟ ᱠᱚ ᱚᱞ ᱯᱟᱲᱦᱟᱜ ᱠᱟᱱᱟ, ᱚᱱᱟ ᱵᱩᱡᱷᱟᱹᱣ ᱠᱚᱨᱮ ᱮᱴᱠᱮᱴᱚᱬᱮ ᱛᱟᱦᱮᱸ ᱠᱚᱜ ᱠᱷᱟᱱ, ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ, ᱱᱚᱣᱟ ᱥᱟᱱᱛᱟᱞᱤ ᱢᱤᱰᱤᱭᱟᱢ ᱛᱮ ᱡᱟᱦᱟᱸ ᱮᱞᱠᱷᱟ ᱯᱟᱲᱦᱟᱣ ᱦᱩᱭᱩᱜ ᱠᱟᱱᱟ, ᱱᱚᱣᱟᱛᱮ ᱯᱟᱞᱮᱱ ᱟᱵᱚ ᱦᱤᱫᱤᱡ ᱡᱟᱦᱟᱸ ᱠᱚᱨᱮ ᱛᱟᱦᱮᱱᱟ, ᱚᱱᱟ ᱠᱚᱦᱚᱸ ᱵᱚ ᱠᱞᱤᱭᱟᱨ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱵᱚ ᱢᱮᱱᱛᱮ ᱤᱧᱟᱹᱜ ᱟᱥᱟ᱾ ᱟᱫᱚ ᱟᱸᱡᱚᱢᱤᱭᱟᱹ ᱠᱚ, ᱧᱮᱧᱮᱞᱤᱭᱟᱹ ᱠᱚ ᱟᱨ ᱵᱟᱝ ᱪᱮᱛᱮᱫᱤᱭᱟᱹ, ᱱᱩᱠᱩ ᱡᱟᱦᱟᱸ ᱢᱤᱰᱤᱭᱟᱢ ᱨᱮᱱ ᱜᱤᱫᱽᱨᱟᱹ ᱠᱟᱱ ᱜᱮ, ᱩᱱᱠᱩ ᱯᱟᱪᱷᱮ ᱟᱸᱡᱚᱢ ᱠᱟᱛᱮ ᱠᱚ ᱪᱮᱫᱟ᱾ ᱟᱨ ᱱᱩᱠᱩ 8, 9, 10 ᱜᱤᱫᱽᱨᱟᱹ ᱠᱚᱣᱟᱜ ᱜᱷᱟᱹᱴᱤ ᱢᱟ ᱵᱳᱨᱰ ᱮᱠᱡᱟᱢ ᱠᱟᱱᱟ᱾ ᱟᱵᱚ ᱥᱟᱱᱛᱟᱲ ᱯᱟᱹᱨᱥᱤ ᱦᱚᱲ ᱵᱤᱫᱟᱹᱞ ᱚᱞ ᱯᱟᱲᱦᱟᱣ ᱨᱮ ᱱᱚᱣᱟ ᱢᱮᱴᱨᱤᱠ ᱜᱷᱟᱹᱴᱤ ᱫᱚ ᱟᱹᱰᱤ ᱢᱟᱨᱟᱝ ᱜᱷᱟᱹᱴᱤ ᱢᱮᱱᱛᱮ ᱵᱚ ᱟᱹᱭᱠᱟᱹᱣᱟ᱾ ᱟᱫᱚ ᱱᱚᱣᱟ ᱜᱷᱟᱹᱴᱤ ᱯᱟᱨᱚᱢ ᱞᱟᱜᱟᱫ ᱪᱮᱫ ᱞᱮᱠᱟ ᱱᱚᱣᱟ ᱮᱞᱠᱷᱟ ᱥᱟᱛᱟᱢ ᱩᱥᱟᱹᱨᱟ ᱥᱟᱺᱦᱤᱡ ᱟᱵᱚᱨᱮᱱ ᱜᱤᱫᱽᱨᱟᱹ ᱠᱚ ᱚᱞ ᱜᱟᱱ ᱠᱮᱭᱟ, ᱯᱟᱲᱦᱟᱣ ᱜᱟᱱ ᱠᱮᱭᱟ, ᱚᱱᱟ ᱞᱮᱠᱟᱛᱮ ᱱᱚᱣᱟ ᱡᱚᱠᱷᱮᱡ ᱨᱮ ᱱᱚᱣᱟ ᱮᱞᱠᱷᱟ ᱥᱟᱛᱟᱢ ᱨᱮᱱᱟᱜ ᱯᱚᱲᱦᱚᱱ ᱥᱟᱯᱲᱟᱣ ᱟᱠᱟᱱᱟ᱾ ᱟᱫᱚ ᱮᱞᱠᱷᱟ ᱨᱮᱢᱟ ᱵᱚ ᱵᱟᱲᱟᱭ ᱜᱮᱭᱟ, ᱮᱞᱠᱷᱟ ᱯᱟᱲᱦᱟᱣ ᱨᱮᱫᱚ ᱱᱩᱠᱩ ᱞᱮᱠᱷᱟ ᱠᱚᱣᱟᱜ ᱜᱮ ᱯᱟᱲᱦᱟᱣ ᱦᱩᱭᱩᱜᱼᱟ᱾ ᱟᱫᱚ ᱩᱱᱠᱩ ᱞᱮᱠᱷᱟ ᱦᱚᱛᱮ ᱱᱟᱥᱮ ᱪᱷᱚᱲᱮ ᱢᱟ ᱵᱟᱲᱟᱭ ᱜᱮᱭᱟ ᱵᱚ, ᱥᱮᱞᱮᱫ ᱵᱷᱮᱜᱮᱫ ᱦᱟᱴᱟᱬ ᱜᱟᱵᱟᱬ ᱚᱱᱟ ᱠᱚ ᱯᱟᱲᱦᱟᱣ ᱦᱩᱭᱩᱜᱼᱟ᱾ ᱟᱫᱚ ᱱᱚᱰᱮ ᱵᱩᱴᱟᱹ ᱥᱟᱺᱦᱤᱡ ᱪᱮᱫᱚᱜ ᱢᱩᱫᱽᱨᱮ ᱮᱞᱠᱷᱟ ᱨᱮ ᱵᱟᱲᱟᱭ ᱜᱮᱭᱟ ᱵᱚ ᱞᱮᱠᱷᱟ ᱢᱮᱱᱟᱜ ᱠᱚᱣᱟ, ᱩᱱᱠᱩ ᱞᱮᱠᱷᱟ ᱚᱱᱟ ᱯᱚᱛᱚᱵ ᱠᱚᱨᱮ ᱟᱹᱰᱤ ᱞᱮᱠᱟᱱ ᱞᱮᱠᱟᱱ ᱨᱩᱯ ᱛᱮᱠᱚ ᱚᱞ ᱠᱚᱜᱼᱟ᱾ ᱩᱱᱠᱩ ᱱᱚᱰᱮ ᱩᱫᱩᱜ ᱥᱚᱫᱚᱨ ᱟᱠᱟᱱᱟ᱾ ᱩᱱᱠᱩ ᱞᱮᱠᱷᱟ ᱠᱚᱫᱚ, ᱱᱟᱢᱵᱟᱨ ᱠᱚᱫᱚ ᱱᱚᱜᱼᱚ ᱱᱚᱝᱠᱟ 1, 2, 3, 4, 5, 6 ᱟᱨ ᱵᱟᱝ 1, 2, 3, 4, 5, 6, 1, 2, 3, 4, 5, 6 ᱚᱱᱠᱟ ᱚᱞ ᱦᱚᱸᱵᱚ ᱧᱮᱞ ᱟᱠᱟᱫ ᱜᱮᱭᱟ ᱯᱚᱛᱚᱵ ᱨᱮ᱾ ᱚᱱᱟ ᱥᱟᱶᱛᱮ ᱱᱚᱣᱟ ᱮᱞᱠᱷᱟ ᱨᱮ ᱱᱩᱭ 0, ᱱᱩᱭ 0, ᱱᱩᱭ ᱮᱠᱮᱱ, ᱱᱩᱭ ᱦᱚᱸ ᱱᱚᱣᱟ ᱮᱞᱠᱷᱟ ᱥᱟᱛᱟᱢ ᱨᱮᱠᱚ ᱠᱷᱟᱹᱲ ᱟᱠᱟᱫᱮᱭᱟ᱾ ᱱᱩᱭᱟᱜ ᱦᱚᱸ ᱜᱩᱱ ᱢᱮᱱᱟᱜᱼᱟ, ᱱᱩᱭᱟᱜ ᱦᱚᱸ ᱫᱷᱚᱨᱚᱢ ᱢᱮᱱᱟᱜᱼᱟ᱾ ᱱᱩᱭ ᱦᱚᱸ ᱮᱞᱠᱷᱟ ᱛᱮᱱᱮ ᱚᱠᱟ ᱞᱮᱠᱟᱭᱟ, ᱚᱱᱟ ᱫᱚ ᱛᱟᱭᱚᱢ ᱵᱤᱫᱟᱹᱞ ᱵᱚ ᱯᱟᱲᱦᱟᱣᱟ᱾ ᱚᱱᱟ ᱥᱟᱶᱛᱮ ᱟᱨᱚ ᱱᱩᱠᱩ -4, -3, -2, -1, ᱟᱨ ᱵᱟᱝ ᱵᱷᱮᱛᱮᱫ 4, ᱵᱷᱮᱛᱮᱫ 3, ᱵᱷᱮᱛᱮᱫ 2, ᱵᱷᱮᱛᱮᱫ 1, ᱵᱟᱝ ᱱᱩᱠᱩ ᱫᱚ ᱵᱤᱡᱩᱠᱛᱟᱛᱢᱚᱠᱚ ᱥᱚᱝᱠᱷᱟ, ᱟᱨ ᱱᱩᱠᱩ ᱫᱚ ᱱᱟᱦᱟᱜ ᱡᱩᱠᱛᱟᱛᱢᱚᱠᱚ ᱥᱚᱝᱠᱷᱟ᱾ ᱱᱩᱭ ᱵᱤᱡᱩᱠᱛᱚ 4, ᱵᱤᱡᱩᱠᱛᱚ 3, ᱵᱤᱡᱩᱠᱛᱚ 2, ᱵᱤᱡᱩᱠᱛᱚ 1, ᱚᱱᱠᱟ ᱞᱮᱠᱷᱟ ᱦᱚᱸ ᱯᱚᱛᱚᱵ ᱠᱚᱨᱮ ᱢᱮᱱᱟᱜ ᱟᱠᱟᱫ ᱠᱚᱣᱟ, ᱟᱭᱢᱟ ᱵᱚᱱ ᱧᱮᱞ ᱠᱚᱣᱟ᱾ ᱚᱱᱟ ᱥᱟᱶᱛᱮ ᱱᱩᱠᱩ ᱨᱟᱯᱷᱟᱝ ᱞᱮᱠᱷᱟ ᱟᱨ ᱵᱟᱝ ᱵᱤᱵᱷᱚᱠᱛᱚ ᱞᱮᱠᱷᱟ, ᱟᱨ ᱱᱩᱠᱩ ᱫᱚ 3 by 2, 2 by 5, 7 by 8, ᱵᱟᱝ 3 ᱨᱟᱯᱷᱟᱝ 2, 2 ᱨᱟᱯᱷᱟᱝ 5, 7 ᱨᱟᱯᱷᱟᱝ 8, ᱟᱨ ᱵᱟᱝ 3 ᱵᱤᱵᱷᱚᱠᱛᱚ 2, 2 ᱵᱤᱵᱷᱚᱠᱛᱚ 5, 7 ᱵᱤᱵᱷᱚᱠᱛᱚ 8, ᱱᱚᱝᱠᱟᱱ ᱞᱮᱠᱷᱟ ᱦᱚᱸ ᱯᱚᱛᱚᱵ ᱠᱚᱨᱮ ᱢᱮᱱᱟᱜ ᱠᱚᱜᱮᱭᱟ᱾ ᱚᱱᱟ ᱥᱟᱶᱛᱮ ᱟᱨᱦᱚᱸ ᱱᱩᱠᱩ root, root 2, root 3, root 5, root 17, ᱤᱱᱟᱹ ᱥᱟᱶᱛᱮ ᱟᱨᱦᱚᱸ ᱱᱩᱠᱩ ᱜᱮᱞᱚᱥ ᱞᱮᱠᱷᱟ, ᱵᱟᱝ ᱰᱮᱥᱤᱢᱟᱞ ᱞᱮᱠᱷᱟ, ᱰᱮᱥᱤᱢᱟᱞ ᱱᱟᱢᱵᱟᱨ ᱟᱨ ᱵᱟᱝ ᱫᱚᱥᱢᱤᱠ ᱥᱚᱝᱠᱷᱟ ᱱᱚᱝᱠᱟ ᱦᱚᱸ 0.12, 1.23, 12.67, 0.12, 1.23, 12.67, ᱚᱱᱠᱟ ᱵᱟᱝ 0.12, 1.23, 12.67, ᱱᱚᱝᱠᱟᱱ ᱞᱮᱠᱷᱟ ᱢᱮᱱᱟᱜ ᱟᱠᱟᱫ ᱠᱚᱣᱟ᱾ ᱧᱮᱞ ᱟᱠᱟᱫ ᱜᱮᱭᱟ ᱵᱚ ᱯᱚᱛᱚᱵ ᱨᱮ᱾ ᱟᱫᱚ ᱱᱩᱝᱠᱩ ᱞᱮᱠᱷᱟ ᱠᱚ ᱢᱚᱴ ᱨᱮ ᱱᱚᱝᱠᱟ ᱛᱩᱨᱩᱭ ᱴᱷᱮᱱ ᱠᱚ ᱦᱟᱹᱴᱤᱧ ᱟᱠᱟᱱᱟ᱾ ᱢᱤᱫ ᱫᱚ ᱦᱮᱣᱟᱱ ᱞᱮᱠᱷᱟ, ᱱᱮᱪᱩᱨᱟᱞ ᱱᱟᱢᱵᱟᱨ᱾ ᱚᱠᱚᱭ ᱠᱚᱫᱚ ᱦᱮᱣᱟᱱ ᱞᱮᱠᱷᱟ, ᱱᱮᱪᱩᱨᱟᱞ ᱱᱟᱢᱵᱟᱨ, ᱱᱩᱠᱩ 1, 2, 3, 4, 5, 6, 1, 2, 3, 4, 5, 6, ᱟᱨ ᱵᱟᱝ 1, 2, 3, 4, 5, 6, ᱱᱩᱠᱩ ᱠᱚᱫᱚ ᱱᱮᱪᱩᱨᱟᱞ ᱱᱟᱢᱵᱟᱨ ᱠᱚ ᱢᱮᱛᱟ ᱠᱚᱣᱟ᱾ ᱟᱨ ᱢᱤᱫ ᱛᱷᱚᱠ ᱫᱚ ᱜᱚᱱᱚᱴᱟ ᱞᱮᱠᱷᱟ ᱵᱟᱝ ᱦᱳᱞ ᱱᱟᱢᱵᱟᱨ, ᱱᱩᱠᱩ ᱫᱚ ᱚᱠᱷᱚᱱᱰᱚ ᱥᱚᱝᱠᱷᱟ᱾ ᱟᱨ ᱱᱟᱣᱟ ᱯᱩᱭᱞᱩᱣᱟᱜ ᱩᱲᱤᱭᱟᱹ ᱵᱟᱝᱞᱟ ᱦᱤᱱᱫᱤ ᱛᱮᱫᱚ ᱥᱣᱟᱵᱷᱟᱵᱤᱠ ᱥᱚᱝᱠᱷᱟ ᱟᱨ ᱵᱟᱝ ᱜᱚᱬᱚᱱᱚ ᱥᱚᱝᱠᱷᱟ ᱠᱚ ᱢᱮᱛᱟᱜᱼᱟ᱾ ᱱᱩᱠᱩ ᱜᱚᱱᱚᱴᱟ ᱞᱮᱠᱷᱟ ᱵᱟᱝ ᱦᱳᱞ ᱱᱟᱢᱵᱟᱨ, ᱱᱩᱠᱩ ᱫᱚ ᱚᱠᱷᱚᱱᱰᱚ ᱥᱚᱝᱠᱷᱟ᱾ ᱱᱚᱜᱼᱚ ᱱᱚᱰᱮ ᱱᱮᱪᱩᱨᱟᱞ ᱱᱟᱢᱵᱟᱨ ᱨᱮ ᱱᱩᱭ ᱥᱩᱱ ᱵᱟᱹᱱᱩᱭᱟ, ᱤᱠᱷᱟᱹᱱ ᱦᱳᱞ ᱱᱟᱢᱵᱟᱨ ᱨᱮᱫᱚ ᱱᱩᱭ ᱥᱩᱱᱮ ᱥᱮᱞᱮᱫ ᱟᱠᱟᱱᱟ᱾ ᱤᱱᱟᱹᱜᱮ ᱟᱞᱟᱫᱟ, ᱤᱱᱟᱹᱜᱮ ᱡᱩᱴᱤᱡ ᱫᱚ᱾ ᱟᱨ ᱥᱟᱱᱟᱢ ᱱᱮᱪᱩᱨᱟᱞ ᱱᱟᱢᱵᱟᱨ ᱠᱚ ᱠᱟᱱᱟ ᱠᱚ, ᱚᱱᱟᱨᱮ 0, 1, 2, 3, 4, 5, 6 ᱵᱟᱝ 0, 1, 2, 3, 4, 5, 6, ᱱᱩᱠᱩ ᱠᱚᱫᱚ ᱦᱳᱞ ᱱᱟᱢᱵᱟᱨ ᱠᱟᱱᱟ ᱠᱚ᱾ ᱚᱱᱠᱟᱜᱮ ᱛᱷᱩᱨ ᱞᱮᱠᱷᱟ, ᱤᱱᱴᱤᱡᱟᱨᱥ ᱵᱟᱝ ᱯᱩᱨᱱᱚ ᱥᱚᱝᱠᱷᱟ, ᱱᱩᱠᱩ ᱨᱮᱫᱚ ᱱᱩᱠᱩ ᱵᱷᱮᱛᱮᱫ ᱞᱮᱠᱷᱟ ᱵᱟᱝ ᱱᱮᱜᱮᱴᱤᱵᱷ ᱱᱟᱢᱵᱟᱨ ᱟᱨ ᱵᱟᱝ ᱵᱤᱡᱩᱠᱛᱟᱛᱢᱚᱠ ᱥᱚᱝᱠᱷᱟ ᱥᱟᱶᱛᱮ ᱱᱩᱭ ᱥᱩᱱ ᱦᱚᱸ ᱟᱨ ᱱᱩᱠᱩ ᱡᱩᱠᱛᱟᱛᱢᱚᱠᱚ ᱟᱨ ᱵᱟᱝ ᱥᱮᱛᱮᱫ ᱞᱮᱠᱷᱟ ᱟᱨ ᱵᱟᱝ ᱯᱚᱡᱮᱴᱤᱵᱷ ᱱᱟᱢᱵᱟᱨ, ᱱᱩᱠᱩ ᱢᱮᱥᱟ ᱠᱟᱛᱮ ᱫᱚ ᱱᱚᱣᱟ ᱛᱷᱩᱨ ᱞᱮᱠᱷᱟ, ᱤᱱᱴᱤᱡᱟᱨᱥ ᱦᱩᱭ ᱟᱠᱟᱱᱟ᱾ ᱤᱱᱟᱹ ᱥᱟᱶᱛᱮ ᱨᱟᱯᱷᱟᱝ ᱞᱮᱠᱷᱟ ᱵᱟᱝ ᱨᱮᱥᱚᱱᱟᱞ ᱱᱟᱢᱵᱟᱨ, ᱱᱚᱣᱟ ᱫᱚ 23, 12, 56, 11, 12 ᱟᱨ ᱵᱟᱝ 2 divided by 3, 1 divided by 2, 5 divided by 6, 11 divided by 12, ᱵᱟᱝ, 2 ᱵᱤᱵᱷᱚᱠᱛᱚ 3, 1 ᱵᱤᱵᱷᱚᱠᱛᱚ 2, 5 ᱵᱤᱵᱷᱚᱠᱛᱚ 6, 11 ᱵᱤᱵᱷᱚᱠᱛᱚ 12, ᱱᱚᱜᱼᱚ ᱱᱚᱝᱠᱟ᱾ ᱱᱚᱣᱟ ᱫᱚ ᱨᱟᱯᱷᱟᱝ ᱞᱮᱠᱷᱟ ᱟᱨ ᱵᱟᱝ ᱯᱚᱨᱤᱢᱮᱭᱚ ᱥᱚᱝᱠᱷᱟ ᱠᱚ ᱢᱮᱛᱟᱜᱼᱟ᱾ ᱟᱨᱦᱚᱸ ᱚᱱᱠᱟᱜᱮ ᱵᱮᱨᱟᱯᱷᱟᱝ ᱞᱮᱠᱷᱟ ᱢᱮᱱᱟᱜᱼᱟ᱾ ᱵᱮᱨᱟᱯᱷᱟᱝ ᱞᱮᱠᱷᱟ ᱫᱚ ᱱᱩᱠᱩ ᱚᱯᱚᱨᱤᱢᱮᱭᱚ ᱥᱚᱝᱠᱷᱟ ᱟᱨ ᱵᱟᱝ ᱤᱨᱮᱥᱚᱱᱟᱞ ᱱᱟᱢᱵᱟᱨ᱾ ᱱᱩᱠᱩ ᱨᱮᱫᱚ √2, √5, √7, ᱚᱱᱠᱟᱜᱮ ᱟᱨᱦᱚᱸ √9, √11, ᱚᱱᱠᱟᱜᱮ ᱟᱹᱰᱤᱜᱟᱱ ᱢᱮᱱᱟᱜ ᱠᱚᱣᱟ᱾ ᱤᱱᱟᱹ ᱥᱟᱶᱛᱮ ᱟᱨ ᱢᱤᱫ ᱛᱷᱚᱠ ᱨᱮ ᱠᱚ ᱦᱟᱹᱴᱤᱧ ᱟᱠᱟᱱ, ᱩᱱᱠᱩ ᱫᱚ ᱦᱤᱠᱮ ᱞᱮᱠᱷᱟ ᱟᱨ ᱵᱟᱝ ᱨᱤᱭᱮᱞ ᱱᱟᱢᱵᱟᱨ ᱟᱨ ᱵᱟᱝ ᱵᱟᱥᱛᱚᱵ ᱥᱚᱝᱠᱷᱟ᱾ ᱱᱩᱠᱩ ᱫᱚ ᱜᱮᱞᱚᱥ ᱨᱩᱯ ᱛᱮᱠᱚ ᱛᱩᱱᱩᱢᱚᱜᱼᱟ, ᱢᱮᱱᱫᱚ 1.423576 ᱟᱨ 1.4235768, ᱢᱤᱫ ᱜᱮᱞᱚᱥ 4, 2, 3, 5, 7, 6, 8᱾ ᱚᱱᱟ ᱫᱚ ᱱᱩᱠᱩ ᱨᱮᱥᱚᱱᱟᱞ ᱱᱟᱢᱵᱟᱨ ᱟᱨ ᱤᱨᱮᱥᱚᱱᱟᱞ ᱱᱟᱢᱵᱟᱨ ᱱᱚᱣᱟ ᱨᱩᱯ ᱛᱮ ᱟᱹᱨᱩ ᱦᱩᱭᱩᱜᱼᱟ, ᱜᱮᱞᱚᱥ ᱨᱩᱯ ᱛᱮ ᱟᱹᱨᱩ ᱦᱩᱭᱩᱜᱼᱟ᱾ ᱱᱩᱠᱩ ᱜᱮᱞᱚᱥ ᱨᱩᱯ ᱛᱮ ᱟᱹᱨᱩ ᱠᱟᱛᱮ ᱠᱷᱟᱱ ᱢᱟ ᱱᱩᱠᱩ ᱱᱟᱢᱵᱟᱨ ᱨᱮᱥᱚᱱᱟᱞ ᱤᱨᱮᱥᱚᱱᱟᱞ ᱠᱟᱱ ᱜᱮᱭᱟ ᱠᱚ, ᱯᱚᱨᱤᱢᱮᱭᱚ ᱚᱯᱚᱨᱤᱢᱮᱭᱚ ᱜᱮ ᱵᱟᱝᱟ᱾ ᱚᱱᱟ ᱵᱷᱤᱛᱨᱤ ᱠᱷᱚᱱ ᱚᱠᱚᱭ ᱠᱚᱪᱚ ᱱᱟᱦᱟᱜ ᱱᱩᱠᱩ ᱜᱮᱞᱚᱥ ᱨᱩᱯ ᱛᱮᱠᱚ ᱩᱫᱩᱜᱚᱜ ᱨᱮᱦᱚᱸ, ᱦᱟᱴᱟᱬᱥᱟ, ᱢᱮᱱᱫᱚ ᱵᱷᱟᱜᱽᱥᱮᱥ, ᱥᱟᱨᱮᱡᱚᱜ ᱵᱟᱝ ᱥᱟᱨᱮᱡᱚᱜ, ᱚᱱᱟ ᱪᱮᱛᱟᱱ ᱨᱮ ᱱᱩᱭ ᱦᱤᱠᱮ ᱞᱮᱠᱷᱟ ᱫᱚᱭ ᱦᱟᱹᱴᱤᱧᱚᱜᱼᱟ, ᱚᱱᱟ ᱫᱚ ᱛᱟᱭᱚᱢ ᱛᱮᱵᱚ ᱯᱟᱲᱦᱟᱣᱟ᱾ ᱟᱫᱚ ᱟᱨᱦᱚᱸ ᱟᱨ ᱢᱤᱫ ᱠᱟᱛᱷᱟ ᱱᱚᱰᱮ ᱵᱚ ᱪᱮᱫᱟ, ᱱᱩᱠᱩ ᱦᱮᱣᱟᱱ ᱞᱮᱠᱷᱟ, ᱜᱚᱱᱚᱴᱟ ᱞᱮᱠᱷᱟ, ᱛᱷᱩᱨ ᱞᱮᱠᱷᱟ, ᱨᱟᱯᱷᱟᱝ ᱞᱮᱠᱷᱟ, ᱵᱮᱨᱟᱯᱷᱟᱝ ᱞᱮᱠᱷᱟ, ᱦᱤᱠᱮ ᱞᱮᱠᱷᱟ, ᱟᱨ ᱵᱟᱝ ᱥᱟᱵᱷᱟᱵᱤᱠ ᱥᱚᱝᱠᱷᱟ ᱟᱨ ᱵᱟᱝ ᱜᱚᱬᱚᱱᱚ ᱥᱚᱝᱠᱷᱟ, ᱱᱩᱭ ᱫᱚ ᱚᱠᱷᱚᱱᱰᱚ ᱥᱚᱝᱠᱷᱟ, ᱯᱩᱨᱱᱚ ᱥᱚᱝᱠᱷᱟ, ᱯᱚᱨᱤᱢᱮᱭᱚ ᱥᱚᱝᱠᱷᱟ, ᱚᱯᱚᱨᱤᱢᱮᱭᱚ ᱥᱚᱝᱠᱷᱟ, ᱵᱟᱥᱛᱚᱵ ᱥᱚᱝᱠᱷᱟ, ᱱᱩᱠᱩ ᱥᱟᱱᱟᱢ ᱠᱚᱣᱟᱜ ᱜᱮ ᱱᱚᱣᱟ ᱥᱮᱞᱮᱫ ᱵᱷᱮᱜᱮᱫ ᱦᱟᱴᱟᱬ ᱜᱟᱵᱟᱬ ᱢᱮᱱᱟᱜᱼᱟ᱾ ᱢᱮᱱᱫᱚ ᱱᱤᱠᱩ ᱜᱮ ᱥᱮᱞᱮᱫ ᱵᱷᱮᱜᱮᱫ ᱦᱟᱴᱟᱬ ᱜᱟᱵᱟᱬ ᱡᱚᱛᱚ ᱠᱚ ᱦᱩᱭ ᱫᱟᱲᱮᱭᱟᱜᱼᱟ᱾ ᱱᱤᱠᱩ ᱞᱮᱠᱷᱟ ᱦᱚᱛᱮ ᱜᱮ ᱥᱮᱞᱮᱫ ᱵᱷᱮᱜᱮᱫ ᱦᱟᱴᱟᱬ ᱜᱟᱵᱟᱬ ᱦᱩᱭ ᱫᱟᱲᱮᱭᱟᱜᱼᱟ᱾ ᱱᱤᱠᱩ ᱞᱮᱠᱷᱟ ᱦᱚᱛᱮ ᱜᱮ ᱥᱮᱞᱮᱫ ᱵᱷᱮᱜᱮᱫ ᱦᱟᱴᱟᱬ ᱜᱟᱵᱟᱬ ᱦᱩᱭ ᱫᱟᱲᱮᱭᱟᱜᱼᱟ᱾ ᱟᱨ ᱱᱩᱠᱩ ᱡᱟᱦᱟᱸ ᱨᱮᱥᱚᱱᱟᱞ ᱱᱟᱢᱵᱟᱨ ᱨᱟᱯᱷᱟᱝ ᱞᱮᱠᱷᱟ ᱵᱚᱱ ᱢᱮᱛᱟ ᱠᱚ ᱠᱟᱱᱟ, ᱱᱩᱠᱩ ᱦᱚᱛᱮ ᱦᱚᱸ ᱱᱚᱣᱟ ᱥᱮᱞᱮᱫ ᱵᱷᱮᱜᱮᱫ ᱦᱟᱴᱟᱬ ᱜᱟᱵᱟᱬ ᱦᱩᱭᱩᱜᱼᱟ᱾ ᱟᱨ ᱱᱩᱠᱩ ᱤᱨᱮᱥᱚᱱᱟᱞ ᱱᱟᱢᱵᱟᱨ ᱡᱟᱦᱟᱸ ᱵᱚᱱ ᱢᱮᱛᱟ ᱠᱚ ᱠᱟᱱᱟ, ᱨᱩᱴ 5, ᱨᱩᱴ 7, ᱨᱩᱴ 2 ᱮᱢᱟᱱ, ᱱᱩᱠᱩ ᱦᱚᱛᱮ ᱦᱚᱸ ᱥᱮᱞᱮᱫ ᱵᱷᱮᱜᱮᱫ ᱦᱟᱴᱟᱬ ᱜᱟᱵᱟᱬ ᱟᱨ ᱵᱟᱝ ᱮᱰᱤᱥᱚᱱ, ᱥᱟᱵᱴᱨᱟᱠᱥᱚᱱ, ᱰᱤᱵᱷᱤᱡᱚᱱ, ᱢᱩᱞᱴᱤᱯᱞᱤᱠᱮᱥᱚᱱ ᱟᱨ ᱵᱟᱝ ᱡᱳᱜᱚ ᱯᱨᱚᱠᱨᱤᱭᱟ, ᱵᱤᱭᱳᱜᱚ ᱯᱨᱚᱠᱨᱤᱭᱟ, ᱵᱷᱟᱜᱚ ᱯᱨᱚᱠᱨᱤᱭᱟ, ᱜᱩᱬᱚᱱᱚ ᱯᱨᱚᱠᱨᱤᱭᱟ, ᱱᱚᱣᱟ ᱱᱩᱠᱩ ᱡᱚᱛᱚ ᱠᱚᱣᱟᱜ ᱦᱩᱭ ᱫᱟᱲᱮᱭᱟᱜ ᱜᱮᱭᱟ᱾ ᱟᱫᱚ ᱚᱱᱟ ᱨᱮᱱᱟᱝ ᱵᱩᱴᱟᱹ ᱫᱚ ᱛᱟᱭᱚᱢ ᱡᱚᱠᱷᱮᱡ ᱨᱮᱵᱚ ᱧᱮᱞᱟ᱾ ᱟᱫᱚ ᱱᱩᱠᱩ ᱩᱥᱟᱹᱨᱟ ᱛᱮ ᱩᱨᱩᱢ ᱠᱚ ᱞᱟᱹᱜᱤᱫ ᱚᱱᱟ ᱫᱚ ᱞᱮᱠᱷᱟ ᱜᱮᱫ ᱟᱨ ᱵᱟᱝ ᱱᱟᱢᱵᱟᱨ ᱞᱟᱭᱤᱱ ᱨᱮ ᱱᱩᱠᱩ ᱩᱫᱩᱜ ᱜᱟᱱᱚᱜ ᱟᱠᱚ᱾ ᱱᱚᱜᱼᱚᱭ ᱱᱚᱣᱟ ᱫᱚ ᱞᱟᱭᱤᱱ ᱠᱟᱱᱟ, ᱜᱮᱫ ᱠᱟᱱᱟ, ᱨᱮᱠᱷᱟ ᱠᱟᱱᱟ᱾ ᱱᱚᱣᱟ ᱨᱮ, ᱱᱚᱣᱟ ᱜᱮᱫ ᱨᱮ ᱱᱚᱜᱼᱚᱭ ᱥᱩᱱ, ᱱᱩᱭ ᱡᱟᱦᱟᱸ ᱦᱳᱞ ᱱᱟᱢᱵᱟᱨ ᱨᱮ ᱢᱮᱱᱟᱭᱟ, ᱱᱩᱭ ᱩᱫᱩᱜ ᱟᱠᱟᱱᱟᱭ᱾ ᱤᱱᱟᱹ ᱥᱟᱶᱛᱮ ᱱᱩᱠᱩ ᱱᱮᱪᱩᱨᱟᱞ ᱱᱟᱢᱵᱟᱨ, ᱱᱟᱛᱮ ᱡᱟᱦᱟᱸ ᱱᱮᱪᱩᱨᱟᱞ ᱱᱟᱢᱵᱟᱨ ᱢᱮᱱᱟᱜ ᱠᱚᱣᱟ, ᱱᱩᱠᱩ ᱫᱚ ᱥᱮᱛᱮᱫ ᱞᱮᱠᱷᱟ ᱯᱚᱡᱤᱴᱤᱵᱷ ᱱᱟᱢᱵᱟᱨ ᱠᱟᱱᱟ ᱠᱚ, ᱡᱩᱠᱛᱟᱛᱢᱚᱠ ᱥᱚᱝᱠᱷᱟ ᱱᱩᱠᱩ ᱠᱚ ᱩᱫᱩᱜ ᱟᱠᱟᱱᱟ᱾ ᱤᱱᱟᱹ ᱥᱟᱶᱛᱮ ᱱᱚᱣᱟ ᱛᱷᱩᱨ ᱞᱮᱠᱷᱟ ᱨᱮ ᱡᱟᱦᱟᱸ ᱱᱩᱠᱩ ᱱᱮᱜᱮᱴᱤᱵᱷ ᱱᱟᱢᱵᱟᱨ ᱟᱨ ᱵᱟᱝ ᱵᱷᱮᱛᱮᱫ ᱞᱮᱠᱷᱟ ᱵᱤᱡᱩᱠᱛᱟᱛᱢᱚᱠ ᱥᱚᱝᱠᱷᱟ, ᱩᱱᱠᱩ ᱦᱚᱸ ᱱᱚᱰᱮ ᱠᱚ ᱩᱫᱩᱜ ᱜᱟᱱ ᱟᱠᱟᱱᱟ᱾ ᱟᱫᱚ ᱱᱤᱭᱟᱹ ᱞᱮᱠᱷᱟ ᱜᱮᱫ ᱨᱮ ᱱᱟᱢᱵᱟᱨ ᱞᱟᱭᱤᱱ ᱨᱮ ᱱᱩᱠᱩ ᱨᱟᱯᱷᱟᱝ ᱞᱮᱠᱷᱟ ᱢᱮᱱᱟᱜ ᱠᱚᱣᱟ ᱪᱮ ᱵᱟᱝᱟ, ᱚᱱᱟ ᱛᱟᱭᱚᱢᱟᱜ ᱡᱚᱠᱷᱮᱡ ᱨᱮ ᱵᱩᱴᱟᱹ ᱥᱟᱺᱦᱤᱡ ᱵᱚ ᱯᱟᱲᱦᱟᱣᱟ᱾ ᱟᱨ ᱱᱚᱣᱟ ᱱᱟᱢᱵᱟᱨ ᱞᱟᱭᱤᱱ ᱨᱮᱜᱮ, ᱱᱚᱣᱟ ᱞᱮᱠᱷᱟ ᱜᱮᱫ ᱨᱮᱜᱮ ᱱᱩᱠᱩ ᱵᱮᱨᱟᱯᱷᱟᱝ ᱞᱮᱠᱷᱟ ᱨᱩᱴ 2, ᱨᱩᱴ 5, ᱨᱩᱴ 7 ᱦᱚᱸ ᱱᱚᱰᱮ ᱢᱮᱱᱟᱜ ᱠᱚᱣᱟ ᱪᱮ ᱵᱟᱝᱟ, ᱟᱨ ᱦᱤᱠᱮ ᱞᱮᱠᱷᱟ ᱱᱩᱠᱩ ᱦᱚᱸ ᱱᱚᱣᱟ ᱞᱮᱠᱷᱟ ᱜᱮᱫ ᱨᱮ ᱢᱮᱱᱟᱜ ᱠᱚᱣᱟ ᱪᱮ ᱵᱟᱝᱟ, ᱚᱱᱟ ᱫᱚ ᱱᱤᱭᱟᱹ ᱛᱟᱭᱚᱢᱟᱜ ᱡᱚᱠᱷᱮᱡ ᱨᱮᱵᱚ ᱯᱟᱲᱦᱟᱣᱟ᱾ ᱛᱮᱦᱮᱧᱟᱜ ᱫᱚ ᱤᱱᱟᱹᱜ ᱜᱮ, ᱢᱩᱪᱟᱹᱫ᱾